ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱜᱟᱢ ᱠᱟᱹᱦᱱᱤ ᱫᱚ ᱪᱮᱫ ᱠᱟᱱᱟ, ᱚᱱᱟ ᱞᱟᱹᱭ ᱛᱮᱵᱚᱱ ᱜᱟᱞᱚᱪᱟ᱾ ᱛᱟᱦᱚᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱜᱟᱢ ᱠᱟᱹᱦᱱᱤ ᱫᱚ ᱪᱮᱫ ᱠᱟᱱᱟ ᱥᱮ ᱜᱟᱢ ᱠᱟᱹᱦᱱᱤ ᱨᱮᱭᱟᱜ ᱮᱱᱮᱢ ᱟᱨ ᱞᱟᱦᱟᱱᱛᱤ ᱤᱫᱤ ᱠᱟᱛᱮ ᱡᱟᱦᱟᱸᱢ ᱵᱟᱲᱟᱭᱟ ᱡᱮᱞᱮᱧ ᱛᱮ ᱚᱞ ᱢᱮ᱾ ᱛᱮᱞᱟ, ᱥᱮᱫᱟᱭ ᱦᱟᱯᱲᱟᱢ ᱠᱚᱫᱚ ᱚᱲᱟᱜ ᱯᱤᱸᱰᱟᱹ ᱨᱮ ᱫᱩᱲᱩᱵ ᱠᱟᱛᱮ ᱠᱟᱹᱦᱱᱤ ᱠᱚ ᱞᱟᱹᱯᱟᱹᱭ ᱦᱟᱹᱴᱤᱧᱮᱫ ᱛᱟᱦᱮᱸ ᱠᱟᱱᱟ ᱠᱚ᱾ ᱥᱮᱫᱟᱭ ᱠᱟᱹᱦᱱᱤ ᱫᱚ ᱪᱮᱬᱮ ᱪᱩᱯᱲᱤ, ᱫᱟᱨᱮ ᱱᱟᱹᱲᱤ, ᱡᱟᱱ ᱡᱟᱱᱣᱟᱨ ᱠᱚ ᱛᱟᱞᱟ ᱛᱮᱜᱮ ᱞᱟᱹᱭᱮᱫ ᱠᱟᱱ ᱛᱟᱦᱮᱸ ᱠᱟᱱᱟ ᱠᱚ᱾ ᱚᱱᱟ ᱠᱟᱹᱦᱱᱤ ᱨᱮ ᱫᱟᱨᱮ ᱱᱟᱹᱲᱤ, ᱪᱮᱬᱮ ᱪᱩᱯᱲᱤ, ᱡᱟᱱ ᱡᱟᱱᱣᱟᱨ ᱠᱚ ᱡᱷᱚᱛᱚ ᱜᱮ ᱦᱚᱲ ᱞᱮᱠᱟ ᱠᱚ ᱨᱚᱲ ᱠᱟᱱ ᱛᱟᱦᱮᱸ ᱠᱟᱱᱟ᱾ ᱟᱨ ᱥᱟᱶ ᱥᱟᱶᱛᱮ ᱠᱟᱹᱢᱤᱭᱟᱜ ᱟᱠᱚ ᱚᱲᱟᱜ ᱨᱮᱱ ᱦᱟᱲᱟᱢ ᱵᱩᱲᱦᱤ ᱠᱚ ᱟᱠᱚᱨᱮᱱ ᱜᱚᱲᱚᱢ ᱜᱤᱫᱟᱹᱨ ᱠᱚ ᱟᱠᱚ ᱠᱟᱹᱦᱱᱤ ᱠᱚ ᱞᱟᱹᱭ ᱟᱠᱚ ᱠᱟᱱ ᱛᱟᱦᱮᱸ ᱠᱟᱱᱟ᱾ ᱚᱱᱟᱜᱮ ᱜᱟᱢ ᱠᱟᱹᱦᱱᱤ ᱠᱚ ᱢᱮᱛᱟᱜ ᱠᱟᱱᱟ᱾ ᱥᱟᱱᱛᱟᱲᱤ ᱜᱟᱢ ᱠᱟᱹᱦᱱᱤ ᱫᱚ ᱚᱠᱚᱭ ᱦᱚᱲᱮ ᱵᱮᱱᱟᱣ ᱢᱟᱲᱟᱝ ᱞᱮᱫᱟ ᱥᱮ ᱚᱠᱚᱭᱮ ᱞᱟᱹᱭ ᱢᱟᱲᱟᱝ ᱞᱮᱫᱟ, ᱩᱱᱤᱭᱟᱜ ᱧᱩᱛᱩᱢ ᱫᱚ ᱱᱤᱛ ᱨᱮᱦᱚᱸ ᱵᱟᱝ ᱵᱟᱲᱟᱭᱚᱜ ᱠᱟᱱᱟ᱾ ᱱᱚᱣᱟ ᱫᱚ ᱢᱚᱪᱟ ᱢᱚᱪᱟ ᱛᱮᱜᱮ ᱟᱹᱜᱩ ᱟᱠᱟᱱᱟ᱾ ᱦᱟᱯᱲᱟᱢ ᱠᱚᱫᱚ ᱚᱠᱟᱨᱮᱱ ᱚᱱᱠᱟ ᱞᱮᱠᱟᱛᱮ ᱢᱤᱫ ᱯᱤᱲᱦᱤ ᱠᱷᱚᱱ ᱟᱨ ᱢᱤᱫ ᱯᱤᱲᱦᱤ ᱦᱟᱹᱵᱤᱡ ᱢᱚᱪᱟ ᱢᱚᱪᱟ ᱛᱮᱜᱮ ᱞᱟᱹᱭ ᱟᱹᱜᱩ ᱟᱠᱟᱫᱟ᱾ ᱦᱟᱯᱲᱟᱢ ᱠᱚᱫᱚ ᱟᱠᱚᱣᱟᱜ ᱚᱞ ᱟᱹᱠᱤᱞ ᱚᱵᱷᱟᱵ ᱛᱮ ᱫᱟᱢᱟᱱᱟᱜ ᱠᱟᱹᱦᱱᱤ ᱫᱚ ᱵᱟᱝ ᱠᱚ ᱚᱞ ᱛᱚᱞ ᱫᱟᱲᱮᱭᱟᱜ ᱛᱟᱦᱮᱸᱫ᱾ ᱚᱱᱟ ᱫᱚ ᱢᱚᱪᱟ ᱢᱚᱪᱟ ᱨᱮᱜᱮ ᱡᱚᱜᱟᱣ ᱠᱟᱛᱮ ᱠᱚ ᱫᱚᱦᱚ ᱞᱮᱫᱟ᱾ ᱵᱤᱫᱮᱥᱤ ᱢᱤᱥᱚᱱᱟᱨᱤ ᱦᱮᱡ ᱠᱟᱛᱮ ᱟᱨ ᱫᱤᱥᱚᱢ ᱨᱮ ᱫᱷᱚᱨᱚᱢ ᱯᱨᱚᱪᱟᱨᱚᱠ ᱛᱮ ᱦᱟᱯᱲᱟᱢ ᱠᱚ ᱥᱟᱶ ᱡᱩᱠᱛᱤ ᱜᱟᱞᱢᱟᱨᱟᱣ ᱨᱮ ᱠᱟᱹᱦᱱᱤ ᱠᱚᱠᱚ ᱟᱸᱡᱚᱢ ᱞᱮᱫ ᱛᱟᱦᱮᱸ ᱠᱟᱱᱟ᱾ ᱚᱱᱟ ᱠᱟᱹᱦᱱᱤ ᱠᱚᱜᱮ ᱛᱩᱢᱟᱹᱞ ᱡᱟᱣᱨᱟ ᱠᱟᱛᱮ ᱯᱩᱛᱷᱤ ᱨᱩᱯ ᱨᱮᱠᱚ ᱟᱹᱜᱩ ᱠᱮᱫᱟ᱾ ᱢᱟᱱᱚᱛᱟᱱ ᱮᱯᱷ ᱴᱤ ᱠᱳᱞ ᱫᱚ ᱥᱟᱱᱛᱟᱲᱤ ᱯᱷᱳᱠᱞᱳᱨ ᱧᱩᱛᱩᱢ ᱛᱮ ᱪᱷᱟᱯᱟ ᱥᱚᱫᱚᱨ ᱦᱚᱪᱚ ᱠᱮᱫᱟᱭ᱾ ᱚᱱᱟ ᱨᱮᱫᱚ ᱫᱚᱨᱭᱟ ᱟᱨ ᱪᱟᱸᱫᱚ ᱦᱚᱯᱚᱱ ᱮᱨᱟᱣᱟᱜ ᱠᱟᱛᱷᱟᱭ ᱚᱞ ᱟᱠᱟᱫᱟ᱾ ᱢᱟᱱᱚᱛᱟᱱ ᱮ ᱠᱮᱢᱯᱵᱮᱞ ᱫᱚ ᱡᱚᱨᱡᱽ ᱦᱚᱲ ᱠᱟᱹᱦᱱᱤ ᱧᱩᱛᱩᱢ ᱛᱮ ᱛᱩᱢᱟᱹᱞ ᱡᱟᱣᱨᱟ ᱠᱟᱛᱮ 1897 ᱥᱟᱞ ᱨᱮ ᱥᱟᱱᱛᱟᱲ ᱯᱷᱳᱠ ᱴᱮᱞᱥ ᱧᱩᱛᱩᱢ ᱛᱮ ᱪᱷᱟᱯᱟ ᱥᱚᱫᱚᱨ ᱦᱚᱪᱚ ᱠᱮᱫᱟᱭ᱾ ᱢᱟᱱᱚᱛᱟᱱ ᱯᱤ ᱳ ᱵᱳᱰᱤᱝ ᱥᱟᱦᱮᱵᱽ ᱫᱚ ᱟᱭᱢᱟ ᱦᱚᱲ ᱠᱟᱹᱦᱱᱤ ᱠᱚ ᱛᱩᱢᱟᱹᱞ ᱡᱟᱣᱨᱟ ᱞᱟᱹᱜᱤᱫ ᱮ ᱫᱷᱩᱨᱟᱹᱣ ᱮᱱᱟ᱾ ᱥᱟᱱᱛᱟᱲ ᱦᱚᱲ ᱨᱮᱱ ᱦᱟᱲᱟᱢ ᱦᱚᱲ ᱠᱚᱴᱷᱮᱱ ᱟᱭᱢᱟ ᱜᱟᱱ ᱜᱟᱢ ᱠᱟᱹᱦᱱᱤ ᱛᱩᱢᱟᱹᱞ ᱡᱟᱣᱨᱟ ᱠᱮᱫᱟᱭ᱾ 1909 ᱥᱟᱞ ᱨᱮ ᱢᱤᱫ ᱯᱩᱛᱷᱤ ᱪᱷᱟᱯᱟ ᱥᱚᱫᱚᱨ ᱠᱮᱫᱟᱭ᱾ 1921 ᱥᱟᱞ ᱨᱮ ᱮ ᱥᱟᱱᱛᱟᱞᱤ ᱯᱷᱳᱠᱞᱳᱨ ᱧᱩᱛᱩᱢ ᱛᱮ ᱜᱟᱢ ᱠᱟᱹᱦᱱᱤ ᱪᱷᱟᱯᱟ ᱥᱚᱫᱚᱨ ᱞᱮᱫᱟᱭ᱾ ᱱᱚᱣᱟ ᱯᱩᱛᱷᱤ ᱠᱚᱜᱮ ᱫᱚ ᱦᱚᱲ ᱦᱚᱯᱚᱱ ᱨᱮ ᱵᱚᱸᱜᱟ ᱠᱚ ᱥᱟᱶᱛᱮ ᱵᱟᱯᱞᱟ ᱟᱠᱟᱱ ᱨᱮᱭᱟᱜ ᱠᱟᱛᱷᱟ ᱠᱚᱭ ᱪᱷᱟᱯᱟ ᱥᱚᱫᱚᱨ ᱟᱠᱟᱫᱟᱭ᱾ ᱚᱱᱟ ᱯᱩᱛᱷᱤ ᱨᱮᱫᱚ ᱢᱤᱫ ᱦᱟᱯᱴᱟ ᱨᱮ ᱥᱟᱱᱛᱟᱲᱤ ᱛᱮ ᱚᱞ ᱢᱮᱱᱟᱜ ᱟᱠᱟᱫᱟ ᱟᱨ ᱫᱚᱥᱟᱨ ᱯᱟᱦᱴᱟ ᱨᱮᱫᱚ ᱤᱝᱨᱮᱡᱤ ᱛᱮ ᱛᱚᱨᱡᱚᱢᱟ ᱢᱮᱱᱟᱜᱼᱟ᱾ ᱢᱟᱱᱚᱛᱟᱱ ᱯᱤ ᱳ ᱵᱳᱰᱤᱝ ᱫᱚ ᱟᱨᱦᱚᱸ ᱢᱤᱫᱴᱟᱝ ᱜᱟᱢ ᱠᱟᱹᱦᱱᱤ ᱚᱞ ᱟᱠᱟᱫᱟᱭ, ᱚᱱᱟ ᱫᱚ ᱦᱚᱲ ᱠᱟᱹᱦᱱᱤ ᱧᱩᱛᱩᱢ ᱛᱮ ᱪᱷᱟᱯᱟ ᱥᱚᱫᱚᱨ ᱟᱠᱟᱫᱟᱭ᱾ ᱱᱚᱣᱟ ᱠᱟᱹᱦᱱᱤ ᱯᱩᱛᱷᱤ ᱫᱚ 1920 ᱥᱟᱞ ᱨᱮ ᱢᱤᱫ ᱴᱷᱮᱱ ᱦᱚᱲ ᱠᱟᱹᱦᱱᱤ ᱧᱩᱛᱩᱢ ᱛᱮ ᱚᱱᱚᱞ ᱮ ᱪᱷᱟᱯᱟ ᱥᱚᱫᱚᱨ ᱞᱮᱫᱟᱭ᱾ ᱢᱟᱱᱚᱛᱟᱱ ᱯᱤ.ᱳ. ᱵᱳᱰᱤᱝ ᱟᱨᱦᱚᱸ 1925 ᱥᱟᱞ ᱨᱮ ᱥᱟᱱᱛᱟᱞ ᱯᱷᱳᱞᱠ ᱴᱮᱞᱥ ᱨᱮᱭᱟᱜ ᱠᱟᱹᱦᱱᱤ ᱦᱟᱹᱴᱤᱧ ᱮ ᱪᱷᱟᱯᱟ ᱥᱚᱫᱚᱨ ᱞᱮᱫᱟᱭ᱾ ᱚᱱᱟ ᱨᱮᱫᱚ ᱱᱚᱣᱟ ᱫᱷᱟᱨᱟ ᱨᱮᱭᱟᱜ 204 ᱜᱚᱴᱟᱝ ᱜᱟᱢ ᱠᱟᱹᱦᱱᱤ ᱢᱮᱱᱟᱜᱼᱟ᱾ ᱚᱱᱟ ᱨᱮᱦᱚᱸ ᱢᱤᱫ ᱯᱟᱦᱴᱟ ᱨᱮᱫᱚ ᱥᱟᱱᱛᱟᱲᱤ ᱛᱮ ᱟᱨ ᱫᱚᱥᱟᱨ ᱯᱟᱦᱴᱟ ᱨᱮᱫᱚ ᱤᱝᱨᱮᱡᱤ ᱛᱮ ᱛᱚᱨᱡᱚᱢᱟ ᱢᱮᱱᱟᱜᱼᱟ᱾ ᱢᱟᱱᱚᱛᱟᱱ ᱮᱥ.ᱥᱤ. ᱢᱤᱛᱨᱚ ᱫᱚ 1926 ᱥᱟᱞ ᱨᱮ Santal Folk Tales of the Hero and Tea Type ᱧᱩᱛᱩᱢ ᱛᱮ ᱠᱟᱨᱟᱢ ᱟᱨ ᱫᱷᱚᱨᱚᱢ ᱵᱟᱵᱚᱛ ᱨᱮᱭᱟᱜ ᱜᱟᱢ ᱠᱟᱹᱦᱱᱤ Bengal and Odisha Journal Research Society ᱠᱷᱚᱱ ᱮ ᱪᱷᱟᱯᱟ ᱥᱚᱫᱚᱨ ᱦᱚᱪᱚ ᱠᱮᱫᱟᱭ᱾ ᱯᱤ.ᱳ. ᱵᱳᱰᱤᱝ ᱫᱚ ᱛᱮᱥᱟᱨ ᱜᱟᱢ ᱠᱟᱹᱦᱱᱤ ᱪᱷᱟᱯᱟ ᱥᱚᱫᱚᱨ ᱞᱮᱫᱟᱭ᱾ ᱚᱱᱟ ᱨᱮᱫᱚ 206 ᱜᱚᱴᱟᱝ ᱜᱟᱢ ᱠᱟᱹᱦᱱᱤ ᱢᱮᱱᱟᱜᱼᱟ ᱟᱨ ᱯᱟᱹᱦᱤᱞᱟᱜ ᱞᱮᱠᱟᱛᱮ ᱢᱤᱫ ᱯᱟᱦᱴᱟ ᱨᱮᱫᱚ ᱥᱟᱱᱛᱟᱲᱤ ᱛᱮ ᱟᱨ ᱫᱚᱥᱟᱨ ᱯᱟᱦᱴᱟ ᱨᱮᱫᱚ ᱤᱝᱨᱮᱡᱤ ᱛᱮ ᱛᱚᱨᱡᱚᱢᱟ ᱢᱮᱱᱟᱜᱼᱟ᱾ 1927 ᱥᱟᱞ ᱨᱮ ᱢᱤᱫᱴᱮᱱ ᱜᱟᱢ ᱠᱟᱹᱦᱱᱤ ᱯᱩᱛᱷᱤ ᱪᱷᱟᱯᱟ ᱞᱮᱫᱟᱭ᱾ ᱱᱚᱣᱟ ᱫᱚ ᱧᱩᱛᱩᱢ ᱟᱫᱟᱭ ᱥᱟᱱᱛᱟᱞᱤ ᱯᱨᱚᱴᱮᱥᱴ᱾ ᱱᱚᱣᱟ ᱨᱮᱫᱚ ᱢᱤᱫ ᱯᱟᱦᱴᱟ ᱨᱮᱫᱚ ᱥᱟᱱᱛᱟᱲᱤ ᱛᱮ ᱟᱨ ᱫᱚᱥᱟᱨ ᱯᱟᱦᱴᱟ ᱨᱮᱫᱚ ᱤᱝᱨᱮᱡᱤ ᱛᱮ ᱛᱚᱨᱡᱚᱢᱟ ᱢᱮᱱᱟᱜᱼᱟ᱾ 1941 ᱥᱟᱞ ᱨᱮ ᱟᱨ ᱢᱤᱫᱴᱟᱝ ᱠᱟᱹᱦᱱᱤ ᱯᱩᱛᱷᱤ ᱪᱷᱟᱯᱟ ᱥᱚᱫᱚᱨ ᱦᱚᱪᱚ ᱞᱮᱫᱟᱭ᱾ ᱚᱱᱟ ᱫᱚᱭ ᱧᱩᱛᱩᱢ ᱟᱫᱟ ᱦᱚᱲ ᱠᱟᱹᱦᱱᱤ ᱠᱚ᱾ ᱱᱚᱣᱟ ᱨᱮᱫᱚ 27 ᱜᱚᱴᱟᱝ ᱠᱟᱹᱦᱱᱤ ᱢᱮᱱᱟᱜᱼᱟ᱾ ᱢᱟᱱᱚᱛᱟᱱ ᱢᱤᱞᱰᱨᱮᱰ ᱟᱨᱪᱟᱨ ᱫᱚ In Santali Protest the Santal Society the Made in India ᱪᱷᱟᱯᱟ ᱥᱚᱫᱚᱨ ᱟᱠᱟᱫᱟᱭ᱾ ᱱᱚᱣᱟ ᱨᱮᱦᱚᱸ ᱥᱟᱱᱛᱟᱲᱤ ᱜᱟᱢ ᱠᱟᱹᱦᱱᱤ ᱢᱮᱱᱟᱜᱼᱟ᱾ ᱥᱟᱱᱛᱟᱲᱤ ᱨᱮᱭᱟᱜ ᱜᱟᱢ ᱠᱟᱹᱦᱱᱤ ᱪᱷᱟᱯᱟ ᱥᱚᱫᱚᱨᱤᱡ ᱯᱟᱹᱦᱤᱞ ᱩᱛᱟᱹᱨᱤᱡ ᱥᱟᱱᱛᱟᱲ ᱥᱴᱮᱯᱷᱮᱱ ᱪᱟᱸᱫᱽ ᱢᱩᱨᱢᱩ ᱠᱟᱱᱟᱭ᱾ 138 ᱜᱚᱴᱟᱝ ᱠᱟᱹᱦᱱᱤ ᱢᱮᱱᱟᱜᱼᱟ᱾ ᱢᱟᱱᱚᱛᱟᱱ ᱰᱟᱵᱽᱞᱤᱭᱩ.ᱡᱤ. ᱟᱨᱪᱟᱨ ᱜᱚᱲᱚ ᱛᱮ ᱪᱷᱟᱯᱟ ᱥᱚᱫᱚᱨ ᱞᱮᱫᱟᱭ᱾ ᱱᱚᱣᱟ ᱯᱩᱛᱷᱤ ᱨᱮᱫᱚ ᱡᱟᱦᱟᱸ ᱠᱚ ᱥᱮᱱᱮᱫ ᱢᱮᱱᱟᱜᱼᱟ, ᱚᱱᱟ ᱫᱚ ᱯᱤ.ᱳ. ᱵᱳᱰᱤᱝ ᱟᱡᱟᱜ ᱠᱟᱹᱦᱱᱤ ᱯᱩᱛᱷᱤ ᱵᱟᱝ ᱮ ᱪᱮᱫ ᱟᱠᱟᱫᱟ᱾ ᱱᱟᱜᱟᱞᱮᱱᱰ ᱵᱷᱟᱥᱟ ᱯᱚᱨᱤᱥᱚᱫᱽ ᱠᱷᱚᱱ ᱜᱟᱢ ᱠᱟᱹᱦᱱᱤ ᱢᱟᱱᱚᱛᱟᱱ ᱯᱚᱫᱽᱢᱚᱥᱨᱤ ᱵᱷᱟᱜᱚᱵᱚᱛ ᱢᱩᱨᱢᱩ ᱴᱷᱟᱹᱠᱩᱨ ᱥᱟᱱᱛᱟᱲᱤ ᱞᱳᱠ ᱠᱚᱛᱷᱟ ᱧᱩᱛᱩᱢ ᱛᱮ ᱪᱷᱟᱯᱟ ᱥᱚᱫᱚᱨ ᱞᱮᱫᱟᱭ᱾ ᱱᱚᱣᱟ ᱨᱮᱫᱚ ᱦᱤᱱᱫᱤ ᱛᱮ ᱠᱟᱹᱦᱱᱤ ᱠᱚ ᱢᱮᱱᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱟᱨᱦᱚᱸ ᱢᱤᱫᱴᱟᱝ ᱱᱟᱣᱟ ᱵᱷᱤᱰᱤᱭᱳ ᱛᱮᱧ ᱥᱮᱴᱮᱨ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾ ᱥᱟᱹᱜᱩᱱ ᱡᱚᱦᱟᱨ᱾